ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱵᱟᱦᱟ ᱰᱟᱦᱟᱨ ᱥᱮᱨᱮᱧ᱾ ᱥᱮᱨᱮᱧ ᱨᱮᱫᱚ ᱡᱚᱭᱚᱱᱛᱤ ᱢᱩᱨᱢᱩ ᱟᱨ ᱪᱷᱟᱭᱟᱨᱟᱱᱤ ᱢᱟᱱᱰᱤ᱾ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱵᱟᱦᱟ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱡᱚᱭᱚᱱᱛᱤ ᱢᱩᱨᱢᱩ ᱟᱨ ᱪᱷᱟᱭᱟᱨᱟᱱᱤ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱠᱟᱹᱢᱤ ᱪᱮᱛᱟᱱ ᱵᱟᱡᱮᱴ ᱛᱟᱭᱚᱢ ᱫᱟᱨᱟᱢ ᱣᱮᱵᱤᱱᱟᱨ ᱨᱮᱭ ᱛᱟᱦᱮᱱ ᱠᱟᱱᱟ᱾ ᱱᱚᱣᱟ ᱣᱮᱵᱤᱱᱟᱨ ᱨᱮᱱᱟᱜ ᱟᱥᱚᱞ ᱥᱟᱛᱟᱢ ᱫᱚ ᱦᱩᱭᱩᱜ ᱠᱟᱱᱟ ᱠᱟᱹᱣᱰᱤ ᱟᱹᱨᱤ ᱜᱮᱞᱟ ᱞᱮᱠᱟᱱ ᱱᱟᱣᱟ ᱥᱤᱨᱡᱚᱱ ᱥᱟᱶᱛᱮ ᱥᱟᱫᱷᱟᱨᱚᱱ ᱢᱟᱱᱣᱟ ᱠᱚ ᱞᱟᱹᱜᱤᱫ ᱵᱤᱱᱤᱭᱳᱜᱽ᱾ ᱱᱚᱣᱟ ᱫᱤᱥᱟᱹ ᱢᱟᱨᱟᱝ ᱢᱚᱱᱛᱨᱤ ᱫᱚ ᱢᱤᱫ ᱦᱮᱞᱢᱮᱞ ᱨᱮ ᱞᱮᱠᱪᱟᱨ ᱮ ᱮᱢᱟ᱾ ᱢᱟᱨᱟᱝ ᱢᱚᱱᱛᱨᱤᱭᱟᱜ ᱩᱭᱦᱟᱹᱨ ᱵᱷᱟᱵᱽᱱᱟ ᱞᱮᱠᱟᱛᱮ ᱥᱚᱨᱠᱟᱨ ᱫᱚ ᱠᱟᱹᱢᱤ ᱵᱟᱹᱰ ᱞᱟᱹᱜᱤᱫ ᱟᱭᱢᱟ ᱞᱮᱠᱟᱱ ᱯᱟᱹᱣᱲᱤ ᱟᱸᱜᱚᱪ ᱮᱫᱟᱭ᱾ ᱱᱚᱣᱟᱛᱮ ᱱᱟᱣᱟ ᱠᱟᱹᱢᱤ ᱥᱤᱨᱡᱚᱱ ᱟᱠᱟᱱ ᱱᱚᱣᱟ ᱣᱮᱵᱤᱱᱟᱨ ᱫᱚ ᱥᱚᱨᱠᱟᱨ ᱵᱤᱨᱤᱫ ᱨᱮ ᱥᱮᱪᱮᱫ ᱢᱟᱰᱣᱟ ᱥᱟᱶᱛᱮ ᱥᱟᱫᱷᱟᱨᱚᱱ ᱢᱟᱱᱣᱟ ᱠᱚ ᱛᱟᱞᱟᱨᱮ ᱜᱚᱯᱚᱲᱚ ᱨᱮᱱᱟᱜ ᱮᱞᱟᱝ ᱯᱟᱥᱱᱟᱣᱼᱟ, ᱡᱟᱦᱟᱸᱛᱮ ᱵᱚᱱᱚᱫᱚᱞ ᱨᱮᱱᱟᱜ ᱵᱟᱡᱮᱴ ᱪᱷᱟᱹᱴᱭᱟᱹᱨ ᱨᱮ ᱠᱟᱹᱢᱤ ᱛᱮᱱᱟᱜ ᱚᱨᱡᱚᱭ ᱟᱹᱜᱩᱭᱟ᱾ ᱡᱟᱫᱚᱵᱯᱩᱨ ᱡᱮᱜᱮᱛ ᱵᱤᱨᱫᱟᱹᱜᱟᱲ ᱨᱮ ᱯᱟᱨᱚᱢᱮᱱ ᱧᱩᱦᱩᱢ ᱢᱟᱦᱟ ᱦᱤᱞᱳᱜᱟᱜ ᱜᱷᱚᱴᱚᱱ ᱛᱟᱭᱚᱢ ᱯᱚᱨᱤᱥᱛᱷᱤᱛᱤ ᱫᱚ ᱱᱤᱛᱚᱜ ᱦᱚᱸ ᱦᱩᱞᱟᱹ ᱪᱟᱢᱠᱟ ᱜᱮ ᱢᱮᱱᱟᱜᱼᱟ᱾ ᱪᱟᱞᱟᱜ ᱠᱟᱱᱟ ᱯᱮᱱ ᱰᱟᱣᱩᱱ ᱠᱟᱹᱢᱤ ᱦᱚᱨᱟ᱾ ᱦᱚᱞᱟ ᱛᱟᱭᱚᱢ ᱛᱮᱦᱮᱧ ᱦᱚᱸ ᱡᱮᱜᱮᱛ ᱵᱤᱨᱫᱟᱹᱜᱟᱲ ᱨᱮᱱᱟᱜ ᱪᱟᱱᱟᱪ ᱠᱟᱸᱫᱷᱟ ᱟᱨ ᱠᱷᱚᱸᱫᱽᱨᱚᱱ ᱠᱟᱸᱫᱷᱟ ᱥᱤᱧ ᱠᱟᱜ ᱨᱮᱱᱟᱜ ᱠᱚ ᱰᱟᱠᱮ ᱟᱠᱟᱫᱟ᱾ ᱯᱟᱹᱴᱷᱩᱣᱟᱹ ᱜᱟᱶᱛᱟ ᱫᱚ 24 ᱜᱷᱚᱱᱴᱟ ᱢᱩᱫᱽᱨᱮ ᱩᱯᱟᱪᱟᱨᱡᱚ ᱠᱮᱢᱯᱟᱥ ᱨᱮ ᱦᱮᱡ ᱠᱟᱛᱮ ᱩᱱᱠᱩ ᱥᱟᱶ ᱜᱟᱞᱢᱟᱨᱟᱣ ᱞᱟᱹᱜᱤᱫ ᱠᱚ ᱫᱟᱹᱵᱤ ᱟᱠᱟᱫᱟ᱾ ᱚᱱᱟ ᱥᱟᱶᱛᱮ ᱜᱷᱟᱹᱞ ᱟᱠᱟᱱ ᱯᱟᱹᱴᱷᱩᱣᱟᱹ ᱠᱚᱣᱟᱜ ᱛᱤᱠᱤᱪᱷᱟ ᱨᱮᱱᱟᱜ ᱠᱷᱚᱨᱚᱪ ᱡᱮᱜᱮᱛ ᱵᱤᱨᱫᱟᱹᱜᱟᱲ ᱫᱟᱭᱵᱷᱟᱨ ᱦᱟᱛᱟᱣ ᱟᱨ ᱡᱟᱦᱟᱸᱭ ᱯᱟᱹᱴᱷᱩᱣᱟᱹ ᱠᱚ ᱵᱤᱨᱩᱫᱽ ᱨᱮ ᱯᱩᱞᱤᱥ ᱴᱷᱮᱱ ᱞᱟᱹᱞᱤᱥ ᱫᱟᱭᱮᱨ ᱟᱠᱟᱱᱟ, ᱥᱚᱨᱠᱟᱨ ᱥᱟᱶ ᱜᱟᱞᱢᱟᱨᱟᱣ ᱠᱟᱛᱮ ᱚᱱᱟ ᱪᱟᱵᱟ ᱠᱟᱜ ᱞᱟᱹᱜᱤᱫ ᱩᱯᱟᱪᱟᱨᱡᱚ ᱵᱮᱵᱚᱥᱛᱷᱟᱭ ᱦᱟᱛᱟᱣ ᱢᱟ ᱢᱮᱱᱛᱮ ᱯᱟᱹᱴᱷᱩᱣᱟᱹ ᱠᱚ ᱫᱟᱹᱵᱤ ᱟᱠᱟᱫᱟ᱾ ᱯᱚᱱᱚᱛ ᱥᱚᱨᱠᱟᱨ ᱡᱷᱟᱲᱜᱨᱟᱢ ᱨᱤᱱᱤᱡ ᱵᱤᱫᱷᱟᱭᱚᱠ ᱫᱩᱞᱟᱞ ᱢᱩᱨᱢᱩ ᱫᱚ ᱟᱹᱫᱤᱵᱟᱹᱥᱤ ᱩᱛᱱᱟᱹᱣ ᱵᱳᱨᱰ ᱨᱤᱱᱤᱡ ᱱᱟᱣᱟᱱ ᱪᱮᱭᱟᱨᱢᱮᱱ ᱠᱚ ᱵᱮᱱᱟᱣ ᱟᱠᱟᱫᱮᱭᱟ᱾ ᱥᱚᱨᱠᱟᱨᱤ ᱢᱟᱬᱛᱮ ᱠᱚ ᱢᱮᱥᱟ ᱠᱟᱛᱮ ᱱᱟᱣᱟ ᱵᱳᱨᱰ ᱨᱮ ᱜᱩᱴ 27 ᱡᱚᱱᱟ ᱠᱚ ᱫᱚᱦᱚ ᱟᱠᱟᱫ ᱠᱚᱣᱟ᱾ ᱱᱚᱣᱟ ᱵᱳᱨᱰ ᱫᱚ ᱫᱟᱨᱟᱭ ᱠᱟᱱ ᱦᱟᱯᱛᱟ ᱡᱚᱝᱜᱚᱞ ᱢᱚᱦᱚᱞ, ᱛᱟᱨᱟᱭ, ᱰᱩᱣᱟᱨᱥ ᱨᱮᱱ ᱟᱹᱫᱤᱵᱟᱹᱥᱤ ᱠᱚ ᱩᱛᱱᱟᱹᱣ ᱟᱠᱟᱱ ᱨᱩᱯ ᱨᱮᱠᱷᱟ ᱠᱚ ᱵᱮᱱᱟᱣᱟ᱾ ᱡᱚᱱᱚᱡᱟᱹᱛᱤ ᱩᱛᱱᱟᱹᱣ ᱨᱮᱱᱟᱜ ᱱᱚᱣᱟ ᱵᱳᱨᱰ ᱫᱚ ᱯᱚᱱᱚᱛ ᱥᱚᱨᱠᱟᱨ ᱥᱮᱨᱢᱟ ᱨᱮ 5 ᱠᱟᱨᱳᱲ ᱴᱟᱠᱟᱭ ᱮᱢᱟ ᱟᱠᱚᱣᱟ᱾ ᱵᱷᱩᱣᱟᱹ ᱵᱷᱳᱴᱟᱨ ᱠᱚᱣᱟᱜ ᱛᱚᱞᱟᱥ ᱨᱮ ᱡᱩᱫᱟᱹ ᱡᱩᱫᱟᱹ ᱴᱚᱴᱷᱟ ᱨᱮ ᱡᱮᱞᱟ ᱠᱷᱚᱱ ᱵᱞᱚᱠ ᱛᱷᱚᱠ ᱨᱮ ᱚᱲᱟᱜ ᱚᱲᱟᱜ ᱥᱮᱱ ᱠᱟᱛᱮ ᱛᱟᱹᱞᱤᱠᱟ ᱚᱲᱮ ᱚᱲᱯᱟᱛ ᱠᱚ ᱧᱮᱞ ᱮᱫᱟ ᱥᱟᱥᱚᱠ ᱫᱚᱞ ᱨᱮᱱ ᱱᱮᱛᱟ ᱠᱚ᱾ ᱢᱟᱞᱫᱟ ᱨᱮᱱᱟᱜ ᱤᱝᱨᱮᱡᱽ ᱵᱟᱡᱟᱨ ᱱᱟᱜᱟᱨ ᱢᱟᱰᱮᱨ ᱨᱮᱱᱟᱜ 18 ᱱᱚᱢᱵᱚᱨ ᱣᱟᱨᱰ ᱨᱮᱱ ᱵᱷᱳᱴᱟᱨ ᱞᱤᱥᱴ ᱨᱮ ᱵᱤᱦᱟᱨ ᱨᱤᱱᱤᱡ ᱵᱤᱦᱟᱨ ᱨᱮᱱ ᱦᱚᱲᱟᱜ ᱧᱩᱛᱩᱢ ᱧᱟᱢ ᱟᱠᱟᱱᱟ᱾ ᱵᱳᱨᱰ ᱠᱟᱣᱩᱱᱥᱤᱞᱟᱨ ᱱᱤᱵᱮᱫᱤᱛᱟ ᱠᱩᱱᱰᱩ ᱤᱫᱤ ᱠᱟᱛᱮ ᱛᱮᱦᱮᱧ ᱡᱮᱞᱟ ᱛᱨᱤᱱᱢᱩᱞ ᱜᱟᱞᱚᱪᱮᱛ ᱟᱥᱤᱥ ᱠᱩᱱᱰᱩ ᱴᱚᱴᱷᱟ ᱨᱮᱭ ᱥᱮᱱ ᱞᱮᱱᱟ᱾ ᱞᱟᱹᱞᱤᱥ ᱢᱮᱱᱟᱜᱼᱟ, ᱟᱫᱤᱛᱭᱚ ᱠᱩᱢᱟᱨ ᱪᱳᱣᱫᱷᱩᱨᱤ, ᱛᱨᱤᱯᱩᱨᱟ ᱠᱩᱢᱟᱨᱤ ᱪᱳᱣᱫᱷᱩᱨᱤ ᱜᱷᱟᱞᱚᱜ ᱯᱮ ᱡᱚᱱᱟᱣᱟᱜ ᱢᱟᱞᱫᱟ ᱨᱮᱱᱟᱜ 18 ᱱᱚᱢᱵᱚᱨ ᱣᱟᱨᱰ ᱨᱮᱱᱟᱜ ᱵᱷᱳᱴᱟᱨ ᱞᱤᱥᱴ ᱨᱮ ᱧᱩᱛᱩᱢ ᱢᱮᱱᱟᱜᱼᱟ᱾ ᱵᱤᱡᱮᱯᱤ ᱵᱤᱨᱩᱫᱽ ᱨᱮ ᱵᱷᱩᱣᱟᱹ ᱵᱷᱳᱴᱟᱨ ᱥᱮᱵᱮᱫ ᱨᱮᱱᱟᱜ ᱞᱟᱹᱞᱤᱥ ᱠᱚ ᱨᱟᱠᱟᱵ ᱟᱠᱟᱫᱟ ᱥᱟᱥᱚᱠ ᱫᱚᱞ᱾ ᱵᱤᱡᱮᱯᱤ ᱫᱚᱭ ᱚᱥᱤᱠᱟᱹᱨ ᱟᱠᱟᱫᱟ᱾ ᱡᱮᱜᱮᱛᱟᱹᱨᱤ ᱛᱤᱨᱞᱟᱹ ᱢᱟᱦᱟ ᱨᱮ ᱠᱚᱱᱱᱟᱥᱨᱤ ᱯᱟᱱᱛᱷᱟ ᱨᱮᱱᱟᱜ ᱥᱩᱵᱤᱫᱷᱟ ᱩᱥᱟᱹᱨᱟ ᱟᱨ ᱱᱤᱨᱵᱷᱩᱞ ᱵᱷᱟᱵᱽᱛᱮ ᱯᱟᱹᱴᱷᱩᱣᱟᱹ ᱠᱩᱲᱤ ᱜᱤᱫᱟᱹᱨ ᱴᱷᱮᱱ ᱥᱮᱴᱮᱨ ᱠᱟᱜ ᱨᱮ ᱯᱚᱱᱚᱛ ᱥᱚᱨᱠᱟᱨ ᱫᱚ ᱱᱟᱦᱟᱜ ᱠᱟᱹᱨᱤᱜᱚᱞ ᱵᱮᱵᱷᱟᱨ ᱨᱮᱱᱟᱜ ᱠᱟᱛᱷᱟᱭ ᱜᱚᱴᱟ ᱟᱠᱟᱫᱟ᱾ ᱚᱱᱟ ᱯᱟᱱᱛᱷᱟ ᱛᱟᱹᱨᱤ ᱨᱮ ᱱᱟᱣᱟ ᱧᱩᱛᱩᱢ ᱥᱮᱵᱮᱫ ᱟᱨ ᱠᱟᱜᱚᱡᱽ ᱥᱟᱠᱟᱢ ᱮᱢᱟᱱ ᱵᱤᱰᱟᱹᱣ ᱨᱮᱱᱟᱜ ᱠᱟᱹᱢᱤ ᱟᱨᱴᱤᱯᱷᱤᱥᱤᱭᱟᱞ ᱤᱱᱴᱮᱞᱤᱡᱮᱱᱥ ᱵᱮᱵᱚᱦᱟᱨ ᱦᱩᱭᱩᱜᱼᱟ ᱢᱮᱱᱛᱮ ᱛᱤᱨᱞᱟᱹ ᱥᱤᱥᱩ ᱟᱨ ᱥᱟᱶᱛᱟ ᱵᱷᱟᱹᱞᱟᱹᱭ ᱫᱚᱯᱛᱚᱨ ᱮ ᱢᱮᱱ ᱟᱠᱟᱫᱟ᱾ ᱵᱮᱝᱠ ᱮᱠᱟᱣᱩᱱᱴ ᱟᱨ ᱵᱟᱝ IFSC code ᱨᱮ ᱦᱩᱲᱟᱹᱜ, ᱵᱟᱨᱭᱟ ᱯᱟᱹᱴᱷᱩᱣᱟᱹ ᱠᱩᱲᱤ ᱜᱤᱫᱽᱨᱟᱹᱣᱟᱜ ᱢᱤᱫ ᱱᱚᱢᱵᱚᱨ ᱵᱮᱵᱚᱦᱟᱨ ᱮᱢᱟᱱ ᱚᱡᱮᱛᱮ ᱠᱚᱱᱱᱟᱥᱨᱤ ᱟᱹᱨᱡᱤ ᱥᱟᱠᱟᱢ ᱪᱮᱛᱟᱱ ᱠᱟᱹᱢᱤ ᱨᱮ ᱟᱱᱟᱴ ᱥᱤᱨᱡᱟᱹᱜᱼᱟ᱾ ᱱᱚᱣᱟᱛᱮ ᱥᱚᱨᱠᱟᱨᱤ ᱫᱚᱯᱛᱚᱨ ᱨᱮᱱᱟᱜ ᱥᱩᱵᱤᱫᱷᱟ ᱥᱟᱶᱛᱮ ᱥᱟᱯᱷᱟ ᱥᱟᱹᱯᱷᱤ ᱦᱚᱸ ᱦᱩᱭᱩᱜᱚᱜᱼᱟ᱾ ᱵᱤᱨᱵᱷᱩᱢ ᱨᱮᱱᱟᱜ ᱫᱮᱣᱪᱟ ᱯᱚᱧᱪᱟᱢᱤ ᱠᱚᱭᱞᱟ ᱠᱷᱟᱫᱟᱱ ᱧᱮᱞ ᱞᱟᱹᱜᱤᱫ ᱠᱚ ᱥᱮᱱ ᱞᱮᱱ ᱢᱟᱱᱣᱟ ᱟᱹᱭᱫᱟᱹᱨ ᱜᱟᱶᱛᱟ ᱨᱮᱱ ᱠᱟᱹᱢᱤᱭᱟᱹ ᱠᱚ ᱫᱩᱥᱠᱩᱨᱤ ᱠᱚᱣᱟᱜ ᱦᱮᱱᱚᱥᱛᱟ ᱨᱮᱠᱚ ᱯᱟᱲᱟᱣ ᱟᱠᱟᱱᱟ ᱢᱮᱱᱛᱮ ᱞᱟᱹᱞᱤᱥ ᱨᱟᱠᱟᱵ ᱟᱠᱟᱱᱟ᱾ ᱢᱟᱱᱣᱟ ᱟᱹᱭᱫᱟᱹᱨ ᱴᱮᱠᱟᱣ ᱥᱚᱢᱤᱛᱤ APDR ᱯᱟᱦᱴᱟ ᱠᱷᱚᱱ ᱵᱤᱨᱵᱷᱩᱢ ᱨᱤᱱᱤᱡ ᱡᱮᱞᱟ ᱥᱟᱥᱚᱱᱤᱭᱟᱹ ᱴᱷᱮᱱ ᱱᱚᱣᱟ ᱤᱫᱤ ᱠᱟᱛᱮ ᱚᱞ ᱛᱟᱞᱟᱛᱮ ᱞᱟᱹᱞᱤᱥ ᱟᱠᱟᱫᱟ ᱠᱚ᱾ ᱦᱚᱞᱟ ᱤᱨᱟᱹᱞ ᱡᱚᱱᱟᱣᱟᱜ ᱢᱤᱫ ᱫᱚᱞ ᱥᱤᱣᱲᱤ ᱠᱚ ᱥᱮᱴᱮᱨ ᱟᱠᱟᱱᱟ᱾ ᱛᱮᱦᱮᱧ ᱥᱮᱛᱟᱜ ᱜᱮᱥᱴ ᱦᱟᱣᱩᱥ ᱠᱷᱚᱱ ᱚᱰᱚᱠ ᱚᱠᱛᱮ ᱩᱱᱠᱩ ᱠᱚ ᱟᱴᱚᱠ ᱠᱮᱫ ᱠᱚᱣᱟ᱾ ᱚᱱᱢᱟᱱ 2 ᱜᱷᱚᱱᱴᱟ ᱱᱚᱝᱠᱟ ᱜᱮ ᱟᱴᱚᱠ ᱠᱟᱛᱮ ᱠᱚ ᱟᱲᱟᱜ ᱠᱟᱫ ᱠᱚᱣᱟ᱾ ᱥᱟᱜᱚᱨᱵᱟᱸᱫᱤ ᱟᱹᱛᱩ ᱨᱮᱱ ᱟᱹᱫᱤᱵᱟᱹᱥᱤ ᱛᱤᱨᱞᱟᱹ ᱠᱚᱫᱚ ᱟᱠᱚᱣᱟᱜ ᱦᱟᱥᱟ ᱡᱟᱭᱜᱟ ᱵᱟᱝ ᱠᱚ ᱟᱲᱟᱜᱟ ᱢᱮᱱᱛᱮ ᱠᱚ ᱢᱮᱱ ᱮᱫᱟ᱾ ᱩᱛᱛᱚᱨ 24 ᱯᱚᱨᱜᱚᱱᱟ ᱨᱮᱱᱟᱜ ᱥᱚᱨᱩᱯᱱᱚᱜᱚᱨ ᱛᱷᱟᱱᱟ ᱨᱮ ᱢᱮᱱᱟᱜ ᱫᱚᱛᱛᱚᱯᱟᱲᱟ ᱫᱚᱵᱟᱹᱴᱤ ᱨᱮ ᱛᱮᱦᱮᱧ ᱥᱮᱛᱟᱜ ᱫᱩᱥᱠᱨᱤᱛᱤ ᱠᱚᱣᱟᱜ ᱥᱮᱸᱜᱮᱞ ᱴᱩᱴᱤ ᱛᱮ ᱢᱤᱫ ᱦᱚᱲᱮ ᱜᱚᱡ ᱟᱠᱟᱱᱟ᱾ ᱜᱚᱡ ᱟᱠᱟᱱᱤᱡ ᱫᱚ ᱛᱟᱵᱟᱞᱤ ᱟᱹᱛᱩ ᱨᱤᱱᱤᱡ ᱠᱟᱱᱟᱭ᱾ ᱵᱟᱡᱟᱨ ᱥᱮᱱᱚᱜ ᱚᱠᱛᱚ ᱵᱟᱭᱤᱠ ᱛᱮ ᱠᱤᱪᱷᱩ ᱫᱩᱥᱠᱨᱤᱛᱤ ᱦᱮᱡ ᱠᱟᱛᱮ ᱩᱱᱤ ᱫᱚᱠᱚ ᱴᱩᱴᱤ ᱠᱮᱫᱮᱭᱟ᱾ ᱚᱸᱰᱮᱱᱟᱜ ᱦᱟᱥᱯᱟᱛᱟᱞ ᱨᱮᱠᱚ ᱤᱫᱤ ᱠᱮᱫᱮ ᱛᱟᱭᱚᱢ ᱰᱟᱠᱛᱟᱨ ᱫᱚ ᱜᱚᱡ ᱟᱠᱟᱱᱟᱭ ᱢᱮᱱᱛᱮ ᱠᱚ ᱪᱷᱟᱹᱴᱭᱟᱹᱨ ᱠᱮᱫᱮᱭᱟ᱾ ᱜᱚᱡ ᱦᱚᱲᱢᱚ ᱫᱚ ᱛᱩᱱᱠᱷᱤ ᱛᱚᱞᱟᱥ ᱞᱟᱹᱜᱤᱫ ᱠᱚ ᱵᱷᱮᱡᱟ ᱟᱠᱟᱫᱟ᱾ ᱱᱚᱣᱟ ᱜᱷᱚᱴᱚᱱ ᱨᱮ ᱱᱤᱛ ᱦᱟᱹᱵᱤᱡ ᱛᱮ ᱚᱠᱚᱭ ᱦᱚᱸ ᱵᱟᱝ ᱠᱚ ᱥᱟᱵ ᱟᱠᱟᱫ ᱠᱚᱣᱟ᱾ ᱩᱱ ᱚᱠᱛᱚ ᱠᱚ ᱧᱮᱞ ᱞᱮᱫ ᱠᱚᱠᱚ ᱢᱮᱱ ᱮᱫᱟ, ᱜᱚᱡ ᱟᱠᱟᱱᱤᱡ ᱠᱚᱲᱟ ᱡᱮᱠᱮᱴ ᱮ ᱦᱚᱨᱚᱜ ᱟᱠᱟᱫ ᱛᱟᱦᱮᱸᱫ᱾ ᱫᱩᱥᱠᱨᱤ ᱫᱚ ᱚᱱᱟ ᱚᱪᱚᱜ ᱤᱫᱤ ᱠᱮᱫᱟ ᱠᱚ᱾ ᱯᱩᱞᱤᱥᱟᱜ ᱟᱭ ᱩᱢᱟᱹᱱ ᱥᱤᱢᱟᱹ ᱟᱲᱮ ᱨᱮ ᱡᱤᱱᱤᱥ ᱯᱟᱨᱚᱢ ᱨᱮ ᱛᱟᱦᱮᱸ ᱠᱟᱱᱟ ᱟᱥᱟᱨᱩᱞ ᱫᱚ᱾ ᱜᱟᱯᱟᱛᱮ ᱮᱯᱮᱨᱦᱮᱸᱰᱮ ᱠᱷᱟᱹᱛᱤᱨ ᱱᱚᱣᱟ ᱜᱷᱚᱴᱚᱱ ᱦᱩᱭ ᱟᱠᱟᱱᱟ ᱢᱮᱱᱛᱮ ᱵᱟᱲᱟᱭᱚᱜ ᱠᱟᱱᱟ᱾ ᱞᱟᱦᱳᱨ ᱨᱮᱱᱟᱜ ᱜᱟᱫᱫᱟᱯᱤ ᱥᱴᱮᱰᱤᱭᱟᱢ ᱨᱮ ᱛᱮᱦᱮᱧ ᱪᱟᱢᱯᱤᱭᱟᱱ ᱴᱨᱚᱯᱷᱤ ᱨᱮᱱᱟᱜ ᱫᱚᱥᱟᱨ ᱥᱮᱢᱤᱯᱷᱟᱭᱱᱟᱞ ᱨᱮ ᱫᱚᱠᱷᱤᱱ ᱟᱯᱷᱨᱤᱠᱟ ᱵᱤᱨᱩᱫᱽ ᱨᱮ ᱫᱟᱲᱮ ᱠᱟᱛᱮ, ᱫᱚᱦᱲᱟᱧ ᱯᱟᱲᱦᱟᱣ ᱮᱫᱟ᱾ ᱞᱟᱦᱳᱨ ᱨᱮᱱᱟᱜ ᱜᱟᱫᱫᱟᱯᱤ ᱥᱴᱮᱰᱤᱭᱟᱢ ᱨᱮ ᱛᱮᱦᱮᱧ ᱪᱟᱢᱯᱤᱭᱟᱱ ᱴᱨᱚᱯᱷᱤ ᱨᱮᱱᱟᱜ ᱫᱚᱥᱟᱨ ᱥᱮᱢᱤᱯᱷᱟᱭᱱᱟᱞ ᱨᱮ ᱫᱚᱠᱷᱤᱱ ᱟᱯᱷᱨᱤᱠᱟ ᱵᱤᱨᱩᱫᱽ ᱴᱚᱥ ᱨᱮ ᱫᱟᱲᱮ ᱠᱟᱛᱮ ᱵᱮᱴ ᱮᱫᱟᱭ᱾ ᱨᱚᱠᱟ ᱠᱷᱚᱵᱚᱨ ᱧᱟᱢ ᱟᱠᱟᱱ ᱞᱮᱠᱟᱛᱮ ᱱᱤᱣᱡᱤᱞᱮᱱᱰ ᱫᱚ 47 ᱳᱵᱷᱟᱨ 5 ᱣᱤᱠᱮᱴ ᱯᱩᱪᱩᱡ 322 ᱨᱟᱱ ᱮ ᱨᱟᱠᱟᱵ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱨᱟᱥᱴᱨᱤᱭᱚ ᱜᱳᱠᱩᱞ ᱢᱤᱥᱚᱱ ᱵᱟᱵᱚᱛ ᱛᱷᱩᱛᱤ᱾ ᱛᱷᱩᱛᱤᱭᱮᱫᱟᱭ ᱱᱚᱵᱚᱠᱩᱢᱟᱨ ᱢᱟᱱᱰᱤ᱾ ᱨᱟᱥᱴᱨᱤᱭᱚ ᱜᱳᱠᱩᱞ ᱢᱤᱥᱚᱱ ᱡᱳᱡᱚᱱᱟ᱾ ᱵᱷᱟᱨᱚᱛ ᱥᱚᱨᱠᱟᱨ ᱫᱤᱥᱚᱢ ᱨᱤᱱ ᱨᱮᱸᱜᱮᱡ ᱱᱟᱪᱟᱨ ᱢᱟᱹᱱᱢᱤᱭᱟᱜ ᱠᱟᱹᱣᱰᱤᱭᱟᱹᱨᱤ ᱚᱵᱚᱥᱛᱷᱟ ᱩᱛᱱᱟᱹᱣ ᱞᱟᱹᱜᱤᱫ ᱡᱟᱦᱟᱸ ᱠᱟᱹᱢᱤ ᱦᱚᱨᱟ ᱠᱚᱭ ᱦᱟᱛᱟᱣ ᱟᱠᱟᱫᱟ, ᱚᱱᱟ ᱠᱚ ᱢᱩᱫᱽᱨᱮ ᱨᱟᱥᱴᱨᱤᱭᱚ ᱜᱳᱠᱩᱞ ᱢᱤᱥᱚᱱ ᱡᱳᱡᱚᱱᱟ ᱫᱚ ᱟᱹᱰᱤ ᱛᱮᱫ ᱥᱚᱨᱮᱥᱟ᱾ ᱱᱚᱣᱟ ᱨᱟᱥᱴᱨᱤᱭᱚ ᱜᱳᱠᱩᱞ ᱢᱤᱥᱚᱱ ᱡᱳᱡᱚᱱᱟ ᱫᱚ ᱵᱷᱟᱨᱚᱛ ᱫᱤᱥᱚᱢ ᱨᱤᱱᱤᱡ ᱫᱤᱥᱚᱢ ᱜᱚᱢᱠᱮ ᱢᱟᱱᱚᱛᱟᱱ ᱯᱨᱚᱫᱷᱟᱱ ᱢᱚᱱᱛᱨᱤ ᱥᱟᱶᱛᱮ ᱠᱨᱤᱥᱤ ᱟᱨ ᱠᱨᱤᱥᱚᱠ ᱠᱚᱞᱭᱟᱱ ᱢᱚᱱᱛᱨᱚᱠᱟᱜ ᱥᱟᱹᱦᱤᱡᱩᱦᱤ ᱛᱮ 2014 ᱥᱟᱹᱦᱤᱛ ᱨᱮᱱᱟᱜ ᱰᱤᱥᱮᱢᱵᱚᱨ ᱪᱟᱸᱫᱚ ᱠᱷᱚᱱ ᱮᱛᱚᱦᱚᱵ ᱟᱠᱟᱱᱟ᱾ ᱛᱚᱵᱮ ᱱᱤᱛ ᱚᱠᱛᱚ 2021 ᱥᱟᱞ ᱠᱷᱚᱱ 2026 ᱥᱟᱞ ᱫᱷᱟᱹᱵᱤᱡ ᱱᱚᱣᱟ ᱨᱟᱥᱴᱨᱤᱭᱚ ᱢᱤᱥᱚᱱ ᱡᱳᱡᱚᱱᱟ ᱫᱚ ᱨᱟᱥᱴᱨᱤᱭᱚ ᱯᱚᱥᱩᱫᱷᱚᱱ ᱵᱤᱠᱟᱥ ᱡᱳᱡᱚᱱᱟ ᱫᱟᱨᱟᱭ ᱛᱮ ᱪᱟᱪᱞᱟᱜᱼᱟ ᱢᱮᱱᱛᱮ ᱩᱪᱷᱟᱹᱱ ᱟᱠᱟᱱᱟ᱾ ᱱᱚᱣᱟ ᱫᱚ ᱵᱷᱟᱨᱚᱛ ᱥᱚᱨᱠᱟᱨᱟᱜ ᱥᱟᱢᱟᱡᱤᱭᱟᱹ ᱱᱮᱭ ᱟᱨ ᱥᱟᱬᱮᱥᱤᱭᱟᱹ ᱞᱮᱠᱟᱛᱮ ᱜᱚᱵᱟᱫᱤ ᱯᱚᱥᱩ ᱯᱟᱞᱟᱣ ᱨᱮᱱᱟᱜ ᱢᱤᱫᱴᱟᱝ ᱡᱳᱡᱚᱱᱟ ᱠᱟᱱᱟ᱾ National Programme for Bovine Breeding and Dairy Development ᱜᱟᱶᱛᱟᱣᱟᱜ ᱪᱮᱛᱟᱱ ᱨᱮ ᱨᱟᱥᱴᱨᱤᱭᱚ ᱜᱳᱠᱩᱞ ᱢᱤᱥᱚᱱ ᱡᱳᱡᱚᱱᱟ ᱫᱚ ᱥᱟᱨ ᱥᱟᱹᱜᱩᱱ ᱨᱮᱱᱟᱜ ᱟᱸᱜᱤᱵᱷᱟᱨ ᱪᱟᱯᱟᱞ ᱟᱠᱟᱱᱟ᱾ ᱱᱚᱣᱟ ᱢᱤᱥᱚᱱ ᱨᱮᱱᱟᱜ ᱟᱭᱢᱟ ᱞᱮᱠᱟᱱ ᱪᱟᱹᱨᱤᱛ ᱢᱮᱱᱟᱜ ᱟᱠᱟᱫᱟ᱾ ᱚᱱᱟ ᱠᱚ ᱥᱚᱜ ᱥᱮᱴᱮᱡ ᱞᱮᱠᱷᱟᱱ ᱱᱚᱣᱟ ᱨᱮᱱᱟᱜ ᱟᱭᱢᱟ ᱢᱩᱬᱩᱫ ᱫᱤᱥᱟᱹ ᱵᱟᱲᱟᱭ ᱧᱟᱢᱚᱜᱚᱜᱼᱟ᱾ ᱵᱷᱟᱨᱚᱛ ᱫᱤᱥᱚᱢ ᱫᱚ ᱫᱷᱟᱹᱨᱛᱤ ᱨᱮᱱᱟᱜ ᱡᱷᱚᱛᱚ ᱠᱷᱚᱱ ᱵᱟᱹᱲᱛᱤ ᱢᱟᱹᱱᱢᱤᱭᱟᱱ ᱫᱤᱥᱚᱢ ᱠᱟᱱᱟ᱾ ᱱᱚᱰᱮ ᱫᱚ ᱛᱚᱣᱟ ᱟᱨ ᱚᱱᱟ ᱠᱷᱚᱱ ᱛᱮᱭᱟᱨᱚᱜ ᱫᱩᱨᱤᱵᱽ ᱠᱚᱨᱮᱱᱟᱜ ᱪᱟᱦᱟ ᱟᱹᱰᱤ ᱛᱮᱫ ᱵᱟᱹᱲᱛᱤ ᱜᱮᱭᱟ᱾ ᱱᱚᱣᱟ ᱞᱮᱛᱟᱲ ᱵᱟᱹᱲᱛᱤᱭᱟᱱ ᱪᱟᱦᱟ ᱢᱟᱨᱛᱷᱚᱠ ᱞᱟᱹᱜᱤᱫ ᱵᱷᱟᱨᱚᱛ ᱥᱚᱨᱠᱟᱨ ᱱᱚᱣᱟ ᱢᱤᱥᱚᱱ ᱡᱳᱡᱚᱱᱟ ᱫᱚᱭ ᱦᱟᱛᱟᱣ ᱟᱠᱟᱫᱟ᱾ ᱱᱚᱰᱮ ᱫᱚ ᱛᱚᱣᱟ ᱨᱮᱱᱟᱜ ᱩᱛᱯᱟᱫᱚᱱᱥᱤᱞᱚᱛᱟ ᱵᱟᱹᱲᱛᱤ ᱟᱨ ᱯᱩᱥᱴᱤᱜᱩᱱ ᱵᱚᱡᱟᱭ ᱫᱚᱦᱚ ᱪᱮᱛᱟᱱ ᱨᱮ ᱵᱟᱹᱲᱛᱤ ᱢᱩᱦᱤᱢ ᱮᱢ ᱟᱠᱟᱱᱟ᱾ ᱨᱟᱥᱴᱨᱤᱭᱚ ᱜᱳᱠᱩᱞ ᱢᱤᱥᱚᱱ ᱡᱳᱡᱚᱱᱟ ᱨᱮᱫᱚ ᱥᱤᱢ, ᱥᱩᱠᱨᱤ, ᱢᱮᱨᱚᱢ, ᱰᱟᱝᱨᱤ, ᱠᱟᱰᱟ, ᱵᱷᱤᱰᱤ ᱮᱢᱟᱱ ᱫᱮᱥᱤ ᱡᱟᱹᱛ ᱠᱚ ᱩᱛᱱᱟᱹᱣ ᱟᱨ ᱥᱚᱝᱨᱚᱠᱷᱚᱱ ᱨᱮᱱᱟᱜ ᱠᱟᱛᱷᱟ ᱢᱮᱱᱟᱜ ᱟᱠᱟᱫᱟ᱾ ᱟᱵᱟᱨ ᱵᱟᱹᱲᱛᱤ ᱵᱟᱹᱲ ᱞᱟᱹᱜᱤᱫ ᱥᱚᱨᱮᱥ ᱡᱮᱱᱮᱴᱤᱠ ᱥᱮᱞᱮᱫ ᱟᱱ ᱟᱡᱟᱨ ᱵᱟᱹᱱᱩᱜ ᱥᱟᱬ ᱪᱟᱹᱥᱤ ᱠᱚᱴᱷᱮᱱ ᱥᱮᱴᱮᱨ ᱨᱮᱱᱟᱜ ᱠᱟᱛᱷᱟ ᱦᱚᱸ ᱱᱚᱣᱟ ᱢᱤᱥᱚᱱ ᱨᱮ ᱥᱚᱫᱚᱨ ᱟᱠᱟᱱᱟ᱾ ᱨᱟᱥᱴᱨᱤᱭᱚ ᱜᱳᱠᱩᱞ ᱢᱤᱥᱚᱱ ᱡᱳᱡᱚᱱᱟ ᱛᱟᱞᱟᱛᱮ ᱟᱛᱩ ᱴᱚᱞᱟ ᱨᱮᱱ ᱢᱟᱹᱱᱢᱤᱭᱟᱜ, ᱵᱤᱥᱮᱥ ᱠᱟᱭᱛᱮ ᱛᱤᱨᱞᱟᱹ ᱦᱚᱯᱚᱱ ᱠᱚᱣᱟᱜ ᱠᱟᱹᱣᱰᱤᱭᱟᱹᱨᱤ ᱚᱵᱚᱥᱛᱷᱟ ᱩᱛᱱᱟᱹᱣ ᱨᱮᱱᱟᱜ ᱠᱟᱛᱷᱟ ᱢᱮᱱ ᱢᱮᱱᱟᱜ ᱟᱠᱟᱫᱟ᱾ ᱪᱮᱫᱟᱜ ᱥᱮ ᱵᱟᱝᱢᱟ ᱟᱛᱩ ᱴᱚᱞᱟ ᱨᱮᱱ ᱯᱨᱟᱭ 70% ᱛᱤᱨᱞᱟᱹ ᱦᱚᱯᱚᱱ ᱜᱮ ᱱᱚᱣᱟ ᱠᱟᱹᱢᱤ ᱥᱟᱞᱟᱜ ᱡᱚᱯᱲᱟᱣ ᱢᱮᱱᱟᱜ ᱠᱚᱣᱟ᱾ ᱱᱚᱣᱟ ᱵᱮᱜᱚᱨ ᱥᱟᱦᱤᱣᱟᱞ, ᱜᱤᱨ, ᱫᱮᱣᱟᱱᱤ, ᱨᱮᱰ ᱟᱨ ᱥᱤᱱᱫᱷᱤ ᱞᱮᱠᱟᱱ ᱥᱚᱨᱮᱥ ᱡᱟᱹᱛ ᱟᱹᱥᱩᱞ ᱟᱨ ᱥᱟᱶᱛᱤ ᱨᱮᱱᱟᱜ ᱠᱟᱛᱷᱟ ᱦᱚᱸ ᱱᱚᱣᱟ ᱨᱟᱥᱴᱨᱤᱭᱚ ᱜᱳᱠᱩᱞ ᱢᱤᱥᱚᱱ ᱡᱳᱡᱚᱱᱟ ᱨᱮ ᱞᱟᱹᱭ ᱟᱠᱟᱱᱟ᱾ ᱮᱴᱟᱜ ᱥᱮᱱ ᱟᱵᱟᱨ ᱨᱟᱥᱴᱨᱤᱭᱚ ᱜᱳᱠᱩᱞ ᱢᱤᱥᱚᱱ ᱡᱳᱡᱚᱱᱟ ᱨᱮ ᱜᱚᱵᱟᱫᱤ ᱯᱚᱥᱩ ᱟᱹᱥᱩᱞ ᱟᱨ ᱥᱚᱝᱨᱚᱠᱷᱚᱱ ᱞᱟᱹᱜᱤᱫ ᱜᱳᱠᱩᱞ ᱜᱨᱟᱢ ᱛᱟᱞᱢᱟ ᱛᱮᱭᱟᱨ ᱨᱮᱱᱟᱜ ᱠᱟᱛᱷᱟ ᱥᱚᱫᱚᱨ ᱟᱠᱟᱱᱟ᱾ ᱱᱚᱣᱟ ᱛᱟᱞᱢᱟ ᱠᱚᱫᱚ ᱢᱟᱨᱟᱝ ᱱᱟᱜᱟᱨ ᱡᱟᱯᱟᱜ ᱟᱨ ᱟᱛᱩ ᱴᱚᱞᱟ ᱨᱮ ᱛᱷᱟᱯᱚᱱ ᱦᱩᱭᱩᱜᱚᱜᱼᱟ᱾ ᱱᱚᱣᱟ ᱛᱟᱞᱢᱟ ᱠᱚᱫᱚ ᱯᱷᱩᱨᱜᱟᱹᱞ ᱵᱷᱟᱵᱽ ᱛᱮᱠᱚ ᱠᱟᱹᱢᱤᱭᱟ ᱟᱨ ᱠᱟᱹᱣᱰᱤᱭᱟᱹᱨᱤ ᱫᱩᱨᱤᱵᱽ, ᱡᱳᱭᱵᱚ ᱥᱟᱨ, ᱜᱳᱵᱚᱨ ᱥᱟᱨ, ᱠᱷᱚᱛ, ᱵᱟᱭᱳᱜᱮᱥ ᱮᱢᱟᱱ ᱥᱟᱛᱟᱢ ᱠᱚᱠᱚ ᱛᱮᱭᱟᱨᱟ, ᱡᱟᱦᱟᱸ ᱠᱚᱫᱚ ᱠᱤᱨᱤᱧ ᱟᱹᱠᱷᱨᱤᱧ ᱠᱟᱛᱮᱫ ᱪᱟᱹᱥᱤᱭᱟᱜ ᱵᱟᱨ ᱯᱚᱭᱥᱟ ᱦᱩᱭᱩᱜᱚᱜᱼᱟ᱾ ᱟᱨ ᱢᱤᱫᱴᱟᱝ ᱜᱳᱠᱩᱞ ᱜᱨᱟᱢ ᱛᱟᱞᱢᱟ ᱨᱮ 10000 ᱜᱚᱴᱟᱝ ᱯᱚᱥᱩ ᱟᱹᱥᱩᱞ ᱜᱟᱱᱚᱜᱚᱜᱼᱟ ᱠᱟᱛᱷᱟ ᱞᱟᱹᱭ ᱢᱮᱱᱟᱜ ᱟᱠᱟᱫᱟ᱾ ᱟᱵᱟᱨ ᱱᱚᱣᱟ ᱜᱳᱠᱩᱞ ᱜᱨᱟᱢ ᱛᱟᱞᱢᱟ ᱨᱮᱫᱚ ᱪᱟᱹᱥᱤ ᱟᱨ ᱵᱨᱤᱰᱟᱨ ᱠᱚ ᱥᱟᱬᱮᱥᱤᱭᱟᱹ ᱞᱮᱠᱟᱛᱮ ᱛᱟᱹᱞᱤᱢ ᱮᱢ ᱨᱮᱱᱟᱜ ᱵᱮᱵᱚᱥᱛᱷᱟ ᱢᱮᱱᱟᱜ ᱟᱠᱟᱫᱟ᱾ ᱱᱚᱰᱮ ᱫᱚ 40:60 ᱨᱮᱥᱤᱭᱳ ᱛᱮ ᱠᱟᱹᱣᱰᱤ ᱥᱚᱦᱚᱫ ᱨᱮᱱᱟᱜ ᱠᱟᱛᱷᱟ ᱞᱟᱹᱭ ᱟᱠᱟᱱᱟ, ᱡᱟᱛᱮ ᱥᱟᱱᱟᱢ ᱢᱟᱹᱱᱢᱤ ᱠᱚ ᱱᱚᱣᱟ ᱡᱳᱡᱚᱱᱟ ᱨᱮ ᱫᱟᱣ ᱠᱚ ᱦᱟᱛᱟᱣ ᱫᱟᱲᱮᱭᱟᱜ ᱢᱟ᱾ ᱥᱩᱫᱷᱩ ᱱᱚᱣᱟ ᱠᱚᱫᱚ ᱵᱟᱝ, ᱟᱫᱷᱩᱱᱤᱠ farm management system, common resource management system ᱤᱫᱤ ᱠᱟᱛᱮ ᱦᱚᱸ ᱯᱟᱥᱱᱟᱣ ᱥᱟᱺᱦᱤᱡ ᱜᱟᱞᱚᱪ ᱢᱮᱱᱟᱜ ᱟᱠᱟᱫᱟ ᱱᱚᱣᱟ ᱢᱤᱥᱚᱱ ᱨᱮ᱾ ᱢᱮᱱᱠᱷᱟᱱ ᱪᱮᱫ ᱞᱮᱠᱟᱛᱮ ᱱᱚᱣᱟ ᱨᱟᱥᱴᱨᱤᱭᱚ ᱜᱳᱠᱩᱞ ᱢᱤᱥᱚᱱ ᱡᱳᱡᱚᱱᱟ ᱨᱮᱱᱟᱜ ᱥᱩᱵᱤᱫᱷᱟ ᱠᱚ ᱧᱟᱢᱚᱜᱚᱜᱼᱟ, ᱚᱱᱟ ᱦᱚᱸ ᱵᱟᱲᱟᱭ ᱞᱟᱹᱠᱛᱤ ᱠᱟᱱᱟ᱾ ᱱᱚᱰᱮ ᱫᱚ ᱯᱚᱱᱚᱛ ᱛᱷᱚᱠ ᱨᱮ ᱯᱨᱟᱱᱤ ᱥᱚᱢᱯᱚᱫ ᱩᱱᱱᱚᱭᱚᱱ ᱵᱳᱨᱰᱟᱜ ᱠᱩᱨᱩᱢᱩᱴᱩ ᱛᱮ ᱥᱴᱮᱴ ᱤᱢᱯᱞᱤᱢᱮᱱᱴᱮᱥᱚᱱ ᱮᱡᱮᱱᱥᱤ ᱱᱚᱣᱟ ᱢᱤᱥᱚᱱ ᱫᱚᱭ ᱥᱟᱨ ᱥᱟᱹᱜᱩᱱᱟ᱾ ᱫᱮᱥᱤ ᱜᱚᱵᱟᱫᱤ ᱯᱚᱥᱩ ᱟᱹᱥᱩᱞ ᱨᱮᱱᱟᱜ ᱚᱵᱷᱤᱜᱽᱜᱚᱛᱟ ᱡᱟᱦᱟᱸᱭ ᱜᱟᱶᱛᱟ ᱠᱚᱣᱟᱜ ᱢᱮᱱᱟᱜᱼᱟ, ᱩᱱᱠᱩ ᱜᱮ ᱢᱟᱲᱟᱝ ᱱᱚᱣᱟ ᱨᱮᱫᱚ ᱫᱟᱣ ᱠᱚ ᱧᱟᱢᱟ᱾ ᱛᱚᱵᱮ ᱥᱟᱱᱟᱢ ᱦᱚᱲ ᱜᱮ ᱱᱚᱣᱟ ᱡᱳᱡᱚᱱᱟ ᱨᱮ ᱫᱟᱣ ᱠᱚ ᱦᱟᱛᱟᱣ ᱫᱟᱲᱮᱭᱟᱜᱼᱟ᱾ ᱯᱚᱱᱚᱛ ᱥᱚᱨᱠᱟᱨ ᱵᱞᱚᱠ ᱞᱮᱵᱮᱞ ᱨᱮ, ᱯᱚᱧᱪᱟᱭᱮᱛ ᱞᱮᱵᱮᱞ ᱨᱮ ᱜᱚᱵᱟᱫᱤ ᱯᱚᱥᱩ ᱟᱹᱥᱩᱞ ᱨᱮᱱᱟᱜ ᱟᱭᱢᱟ ᱞᱮᱠᱟᱱ ᱫᱟᱣᱮ ᱛᱮᱭᱟᱨ ᱟᱠᱟᱫᱟ᱾ ᱛᱤᱨᱞᱟᱹ ᱦᱚᱯᱚᱱ ᱠᱚᱦᱚᱸ ᱱᱚᱰᱮ ᱫᱚ ᱫᱟᱣ ᱠᱚ ᱦᱟᱛᱟᱣ ᱫᱟᱲᱮᱭᱟᱜᱼᱟ᱾ ᱢᱩᱪᱟᱹᱫ ᱨᱮ ᱞᱟᱹᱭ ᱜᱟᱱᱚᱜᱚᱜᱼᱟ, ᱨᱟᱥᱴᱨᱤᱭᱚ ᱜᱳᱠᱩᱞ ᱢᱤᱥᱚᱱ ᱡᱳᱡᱚᱱᱟ ᱫᱚ ᱵᱷᱟᱨᱚᱛ ᱥᱚᱨᱠᱟᱨᱟᱜ ᱢᱤᱫᱴᱟᱝ ᱟᱹᱰᱤ ᱥᱚᱨᱮᱥ ᱡᱳᱡᱚᱱᱟ ᱠᱟᱱᱟ᱾ ᱟᱹᱥᱩᱞᱟᱱ ᱯᱚᱥᱩ ᱩᱛᱱᱟᱹᱣ ᱟᱨ ᱥᱚᱝᱨᱚᱠᱠᱷᱚᱱ, ᱛᱚᱣᱟ ᱥᱤᱞᱯᱚ, ᱯᱨᱚᱠᱨᱤᱭᱟᱠᱚᱨᱚᱱ ᱥᱤᱞᱯᱚ, ᱥᱟᱶᱛᱮ ᱯᱚᱨᱤᱠᱟᱴᱷᱟᱢᱳ ᱥᱤᱞᱯᱚ ᱥᱟᱞᱟᱜ ᱱᱚᱣᱟ ᱢᱤᱥᱚᱱ ᱫᱚ ᱟᱹᱰᱤ ᱜᱟᱹᱦᱤᱨ ᱵᱷᱟᱵᱽᱛᱮ ᱥᱮᱞᱮᱫ ᱢᱮᱱᱟᱜ ᱟᱠᱟᱫᱟ᱾ ᱟᱵᱟᱨ ᱟᱛᱩ ᱴᱚᱞᱟ ᱨᱮᱱ ᱢᱟᱹᱱᱢᱤ ᱥᱟᱶᱛᱮ ᱥᱟᱱᱟᱢ ᱯᱟᱠᱟᱲ ᱨᱮᱱ ᱢᱟᱹᱱᱢᱤᱭᱟᱜ ᱠᱟᱹᱣᱰᱤᱭᱟᱹᱨᱤ ᱚᱵᱚᱥᱛᱷᱟ ᱟᱹᱨᱩ ᱯᱷᱮᱨᱟᱣ ᱨᱮ ᱱᱚᱣᱟ ᱢᱤᱥᱚᱱ ᱨᱮᱱᱟᱜ ᱮᱱᱮᱢ ᱫᱚ ᱟᱹᱰᱤ ᱛᱮᱫ ᱵᱟᱹᱲᱛᱤᱭᱟ᱾ ᱱᱤᱛ ᱚᱠᱛᱚ ᱟᱭᱢᱟ ᱦᱚᱲ ᱜᱮ ᱥᱤᱢ, ᱥᱩᱠᱨᱤ, ᱢᱮᱨᱚᱢ, ᱰᱟᱝᱨᱤ, ᱠᱟᱲᱟ, ᱵᱷᱤᱲᱤ ᱮᱢᱟᱱ ᱠᱚ ᱟᱹᱥᱩᱞ ᱠᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ ᱵᱤᱥᱮᱥ ᱠᱟᱭᱛᱮ ᱟᱵᱚ ᱦᱚᱲ ᱦᱚᱯᱚᱱ ᱠᱚ, ᱡᱟᱦᱟᱸᱭ ᱠᱚᱫᱚ ᱵᱤᱨ ᱜᱟᱡᱟᱲ, ᱰᱟᱹᱦᱤ ᱰᱩᱝᱨᱤ ᱡᱟᱯᱟᱜ ᱨᱮ ᱢᱮᱱᱟᱜ ᱵᱚᱱᱟ, ᱟᱵᱚᱱᱟᱜ ᱡᱤᱭᱚᱱ ᱞᱟᱦᱟᱱᱛᱤ ᱨᱮ ᱱᱚᱣᱟ ᱨᱟᱥᱴᱨᱤᱭᱚ ᱜᱳᱠᱩᱞ ᱢᱤᱥᱚᱱ ᱡᱳᱡᱚᱱᱟ ᱨᱮᱱᱟᱜ ᱮᱱᱮᱢ ᱫᱚ ᱟᱹᱰᱤ ᱵᱟᱹᱲᱛᱤᱭᱟ᱾ ᱚᱱᱟᱛᱮ ᱥᱟᱱᱟᱢ ᱠᱚᱜᱮ ᱱᱚᱣᱟ ᱢᱤᱥᱚᱱ ᱨᱮ ᱫᱟᱣ ᱵᱚᱱ ᱦᱟᱛᱟᱣ ᱢᱟ᱾ ᱟᱵᱟᱨ ᱱᱟᱦᱟᱜ ᱚᱠᱛᱚ ᱧᱮᱞᱚᱜᱚᱜ ᱠᱟᱱᱟ, ᱢᱟᱹᱱᱢᱤ ᱛᱟᱞᱟᱨᱮ ᱟᱹᱥᱩᱞ ᱱᱤᱭᱟᱹ ᱢᱤᱫᱴᱟᱝ ᱢᱟᱨᱟᱝ ᱟᱱᱟᱴ ᱟᱨ ᱦᱚᱛᱟᱥᱟ ᱛᱮᱭᱟᱨ ᱟᱠᱟᱱᱟ᱾ ᱡᱤᱭᱚᱱ ᱠᱷᱟᱸᱰᱟᱣ ᱞᱟᱹᱜᱤᱫ ᱢᱟᱹᱱᱢᱤ ᱵᱮᱵᱟᱹᱲᱤᱡ ᱠᱟᱹᱢᱤ ᱨᱮᱠᱚ ᱥᱮᱞᱮᱫᱚᱜ ᱠᱟᱱᱟ᱾ ᱢᱟᱹᱱᱢᱤ ᱵᱚᱱ ᱵᱟᱹᱲᱛᱤᱜ ᱠᱟᱱᱟ, ᱪᱟᱦᱟ ᱵᱟᱹᱲᱛᱤᱜ ᱠᱟᱱᱟ, ᱢᱮᱱᱠᱷᱟᱱ ᱨᱳᱡᱽᱜᱟᱨ ᱫᱚ ᱚᱱᱠᱟ ᱵᱷᱟᱵᱽᱛᱮ ᱵᱟᱝ ᱵᱟᱹᱲᱛᱤᱜ ᱠᱟᱱᱟ᱾ ᱢᱟᱲᱟᱝ ᱫᱚ ᱪᱟᱥᱵᱟᱥ ᱠᱟᱛᱮ ᱡᱤᱭᱚᱱ ᱠᱚ ᱠᱷᱟᱸᱰᱟᱣᱮᱫ ᱛᱟᱦᱮᱸᱫ, ᱢᱮᱱᱠᱷᱟᱱ ᱱᱤᱛ ᱚᱠᱛᱚ ᱪᱟᱥᱵᱟᱥ ᱨᱮᱱᱟᱜ ᱠᱷᱚᱨᱪᱟ ᱮᱢᱚᱱ ᱵᱷᱟᱵᱽᱛᱮ ᱵᱟᱹᱲᱛᱤ ᱟᱠᱟᱱᱟ, ᱡᱟᱦᱟᱸ ᱫᱚ ᱞᱟᱵᱷ ᱠᱷᱚᱱᱟᱜ ᱟᱹᱰᱤ ᱵᱟᱹᱲᱛᱤ᱾ ᱥᱟᱹᱨᱤ ᱠᱟᱛᱷᱟ ᱫᱚ, ᱪᱟᱥᱵᱟᱥ ᱛᱟᱞᱟᱛᱮ ᱢᱟᱹᱱᱢᱤᱭᱟᱜ ᱪᱟᱦᱟ ᱯᱩᱨᱟᱹᱣ ᱵᱟᱝ ᱥᱚᱢᱵᱷᱚᱵᱚᱜ ᱠᱟᱱᱟ᱾ ᱮᱴᱟᱜ ᱥᱮᱱ ᱠᱟᱹᱢᱤ ᱨᱮᱱᱟᱜ ᱡᱟᱭᱜᱟ ᱠᱚᱦᱚᱸ ᱵᱟᱝ ᱛᱮᱭᱟᱨᱚᱜ ᱠᱟᱱᱟ, ᱪᱟᱹᱠᱨᱤ ᱵᱟᱹᱠᱨᱤ ᱠᱚᱦᱚᱸ ᱟᱹᱰᱤ ᱜᱟᱱ ᱠᱚᱢ ᱟᱠᱟᱱᱟ᱾ ᱚᱱᱟᱛᱮ ᱢᱟᱹᱱᱢᱤᱭᱟᱜ ᱡᱤᱭᱚᱱ ᱰᱟᱦᱟᱨ ᱟᱹᱰᱤ ᱟᱡᱷᱟᱴ ᱟᱨ ᱟᱱᱟᱴ ᱨᱮ ᱥᱟᱢᱟᱝ ᱟᱠᱟᱱᱟ᱾ ᱱᱚᱝᱠᱟᱱ ᱦᱟᱞᱟᱛ ᱚᱠᱛᱚ ᱨᱮ ᱵᱤᱠᱚᱞᱯᱚ ᱰᱟᱦᱟᱨ ᱞᱮᱠᱟᱛᱮ ᱨᱟᱥᱴᱨᱤᱭᱚ ᱜᱳᱠᱩᱞ ᱢᱤᱥᱚᱱ ᱡᱳᱡᱚᱱᱟ ᱫᱚ ᱟᱹᱰᱤ ᱜᱮ ᱱᱟᱯᱟᱭᱟ᱾ ᱚᱱᱟᱛᱮ ᱥᱟᱱᱟᱢ ᱠᱚᱜᱮ ᱱᱚᱣᱟ ᱨᱟᱥᱴᱨᱤᱭᱚ ᱜᱳᱠᱩᱞ ᱢᱤᱥᱚᱱ ᱡᱳᱡᱚᱱᱟ ᱨᱮ ᱫᱟᱣ ᱵᱚᱱ ᱦᱟᱛᱟᱣ ᱢᱟ᱾ ᱨᱟᱥᱴᱨᱤᱭᱚ ᱜᱳᱠᱩᱞ ᱢᱤᱥᱚᱱ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱱᱚᱵᱚᱠᱩᱢᱟᱨ ᱢᱟᱱᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱟᱞᱟᱭᱟ ᱫᱚᱝ ᱥᱮᱨᱮᱧ᱾ ᱥᱮᱨᱮᱧ ᱮᱫᱟᱭ ᱯᱚᱫᱽᱫᱚᱞᱳᱪᱚᱱ ᱵᱮᱥᱨᱟ᱾ ᱦᱟᱹᱥᱤᱧ ᱨᱚᱲ ᱦᱚᱧ ᱞᱟᱸᱫᱟ᱾ ᱥᱟᱵᱚᱱ ᱠᱟᱨᱮᱱ ᱯᱩᱴᱷᱤᱭᱟᱹ ᱠᱚ, ᱦᱟᱹᱥᱤᱧ ᱨᱚᱲ ᱦᱚᱧ ᱞᱟᱸᱫᱟ᱾ ᱵᱟᱞᱟᱧ ᱫᱮᱞᱟ ᱵᱟᱞᱟᱧ ᱥᱟᱵᱚᱱᱟ ᱠᱟᱛᱮ ᱱᱩᱢᱮ ᱱᱟᱲᱟᱠᱟ᱾ ᱥᱟᱵᱚᱱᱟ ᱠᱟᱛᱮ ᱱᱩᱢᱮ ᱱᱟᱲᱟᱠᱟ᱾ ᱥᱟᱵᱚᱱᱟ ᱠᱟᱨᱮᱱ ᱯᱩᱴᱷᱤᱭᱟᱹ ᱠᱚ, ᱦᱟᱹᱥᱤᱧ ᱨᱚᱲ ᱦᱚᱧ ᱞᱟᱸᱫᱟ᱾ ᱥᱟᱵᱚᱱᱟ ᱠᱟᱨᱮᱱ ᱯᱩᱴᱷᱤᱭᱟᱹ ᱠᱚ, ᱦᱟᱹᱥᱤᱧ ᱨᱚᱲ ᱦᱚᱧ ᱞᱟᱸᱫᱟ᱾ ᱵᱟᱞᱟ ᱫᱮᱞᱟ ᱵᱟᱞᱟ ᱥᱟᱵᱚᱱᱟ ᱠᱟᱛᱮ ᱱᱩᱢᱮ ᱱᱟᱲᱟᱠᱟ᱾ ᱥᱟᱵᱚᱱᱟ ᱠᱟᱛᱮ ᱱᱩᱢᱮ ᱱᱟᱲᱟᱠᱟ᱾ ᱵᱟᱞᱟᱭᱟ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱚᱫᱽᱫᱚᱞᱳᱪᱚᱱ ᱵᱮᱥᱨᱟ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱟᱨᱮ ᱥᱮᱨᱮᱧᱟ ᱞᱚᱠᱠᱷᱤᱨᱟᱢ ᱢᱩᱨᱢᱩ᱾ ᱤᱱᱟᱹ ᱵᱷᱚᱜᱚᱱ ᱟᱸᱡᱚᱢᱚᱜᱼᱟ ᱥᱤᱥᱤᱨᱡᱚᱱ ᱟᱨ ᱵᱟᱦᱟ ᱯᱚᱨᱚᱵᱽ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱟᱭ ᱯᱩᱨᱱᱚ ᱪᱚᱱᱫᱨᱚ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾